ᱥᱤᱜᱤᱞ ᱠᱟᱛᱮ ᱡᱩᱫᱤ ᱟᱵᱚ ᱵᱚ ᱵᱤᱪᱟᱹᱨᱟ, ᱟᱨ ᱡᱟᱦᱟᱸᱭ ᱜᱮ ᱟᱹᱛᱩ ᱨᱤᱱᱤᱡ ᱢᱟᱹᱡᱷᱤ ᱮᱱᱟᱭ, ᱱᱟᱭᱠᱮ ᱮᱱᱟᱭ, ᱱᱩᱭ ᱡᱩᱫᱤ ᱴᱷᱤᱠ ᱦᱚᱲᱮ ᱛᱟᱦᱮᱱᱟ, ᱟᱹᱛᱩ ᱨᱮ ᱥᱟᱱᱟᱢ ᱦᱚᱲ ᱡᱟᱣᱨᱟ ᱢᱤᱫ ᱠᱟᱛᱮ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱦᱚᱨ ᱵᱚ ᱯᱟᱸᱡᱟᱭᱟ᱾ ᱟᱨ ᱚᱠᱚᱭ ᱱᱚᱝᱠᱟᱱᱟᱜ ᱮ ᱵᱟᱧᱪᱟᱣᱮᱭᱟ, ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ, ᱟᱵᱚ ᱵᱚ ᱜᱚᱲᱚ ᱞᱮᱱᱠᱷᱟᱱ ᱟᱵᱚ ᱡᱩᱢᱤᱫ ᱠᱟᱛᱮ ᱵᱚ ᱡᱤᱛᱠᱟᱹᱨ ᱫᱟᱲᱮᱭᱟᱜᱼᱟ᱾ ᱟᱫᱚ ᱩᱱᱤ ᱥᱮᱸᱜᱮᱞ ᱯᱚᱨᱤᱵᱟᱨ ᱪᱮ ᱥᱮᱸᱜᱮᱞ ᱢᱟᱹᱡᱷᱤ, ᱩᱱᱤ ᱱᱚᱣᱟ ᱠᱟᱛᱷᱟ ᱛᱮ ᱟᱹᱰᱤ ᱵᱷᱟᱹᱜᱤ ᱜᱮ ᱱᱟᱦᱟᱜ ᱢᱚᱛᱟᱢᱚᱛ ᱟᱠᱟᱱ ᱜᱮᱭᱟ᱾ ᱟᱫᱚ ᱢᱤᱫ ᱦᱚᱲ ᱥᱟᱞᱟᱜ ᱛᱮ ᱥᱟᱸᱜᱮ ᱟᱹᱛᱩ ᱨᱤᱱ ᱵᱩᱡᱷᱟᱹᱣ ᱢᱟ ᱱᱟᱦᱟᱜ ᱠᱟᱹᱴᱤᱡ ᱠᱚᱥᱴᱚ ᱜᱮᱭᱟ, ᱢᱤᱫᱴᱤᱡ ᱢᱤᱫᱴᱤᱡ ᱠᱷᱚᱱ ᱜᱮ ᱚᱱᱟ ᱫᱚ ᱵᱩᱡᱷᱟᱹᱣ ᱫᱚ ᱦᱩᱭᱩᱜ ᱜᱮᱭᱟ᱾ ᱟᱫᱚ ᱚᱸᱰᱮ ᱦᱚᱸ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩᱣᱟᱜ ᱠᱟᱛᱷᱟ ᱦᱤᱥᱟᱹᱵ ᱛᱮ, ᱟᱭᱰᱤᱭᱳᱞᱚᱡᱤ ᱠᱟᱹᱢᱤ ᱦᱚᱨᱟ ᱦᱤᱥᱟᱹᱵ ᱛᱮᱫᱚ ᱩᱱᱤ ᱵᱷᱟᱹᱜᱤ ᱞᱮᱠᱟ ᱵᱚ ᱛᱤᱸᱜᱩ ᱟᱠᱟᱫᱮ ᱜᱮᱭᱟ᱾ ᱟᱨ ᱛᱟᱭᱱᱚᱢ ᱫᱟᱨᱟᱢ ᱱᱚᱣᱟ ᱠᱚ ᱪᱮᱫ ᱞᱮᱠᱟᱨᱮ ᱥᱚᱯᱷᱚᱞᱚᱜᱼᱟ, ᱥᱟᱱᱟᱢ ᱦᱚᱲᱜᱮ ᱜᱚᱲᱚ ᱜᱚᱯᱚᱲᱚ ᱞᱮ ᱮᱱᱟᱝ ᱟᱵᱚᱣᱟᱜ ᱢᱟᱨᱟᱝ ᱡᱩᱢᱤᱫ ᱟᱨ ᱡᱤᱛᱠᱟᱹᱨ ᱦᱩᱭ ᱫᱟᱲᱮᱭᱟᱜᱼᱟ᱾ ᱚᱸᱰᱮᱱᱟᱜ ᱠᱟᱹᱢᱤ ᱦᱚᱨᱟ ᱯᱚᱨᱮ ᱟᱹᱞᱤᱧ ᱛᱮᱦᱮᱧᱟᱜ ᱠᱟᱹᱢᱤ ᱦᱚᱨᱟ ᱫᱚ ᱱᱟᱦᱟᱜ ᱞᱤᱧ ᱢᱩᱪᱟᱹᱫ ᱠᱮᱜᱼᱟ᱾ ᱟᱫᱚ ᱢᱟ, ᱤᱧ ᱯᱟᱥᱴᱟ ᱥᱮᱫ ᱠᱷᱚᱱ ᱠᱟᱹᱢᱤ ᱦᱚᱨᱟ ᱜᱟᱞᱚᱪ ᱱᱚᱰᱮ ᱜᱤᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾ ᱦᱮᱸ ᱢᱟ, ᱡᱚᱦᱟᱨ ᱜᱮ, ᱟᱹᱰᱤ ᱱᱟᱯᱟᱭ ᱟᱸᱡᱚᱢ ᱮᱱᱟ᱾ ᱱᱤᱛᱚᱜᱟᱜ ᱥᱤᱸᱜᱟᱹᱲ ᱡᱩᱢ ᱨᱮ ᱥᱮᱞᱮᱫ ᱟᱠᱟᱱ ᱯᱟᱹᱨᱥᱤ ᱡᱤᱛᱠᱟᱹᱨᱤ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ, ᱥᱟᱶᱛᱮ ᱯᱟᱸᱪ ᱨᱟᱡᱽ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ, ᱤᱧ ᱯᱟᱥᱴᱟ ᱥᱮᱫ ᱠᱷᱚᱱ ᱡᱚᱦᱟᱨ᱾ ᱤᱧ ᱡᱷᱟᱲᱜᱨᱟᱢ ᱡᱤᱞᱟᱹ ᱥᱮᱸᱜᱮᱞ ᱯᱟᱨᱜᱟᱱᱟ ᱫᱮᱵᱮᱱ ᱥᱚᱨᱮᱱ ᱢᱤᱫᱴᱟᱝ ᱨᱤᱯᱳᱨᱴ ᱤᱧ ᱞᱟᱹᱭ ᱛᱟᱵᱚᱱᱟ ᱠᱷᱟᱴᱚ ᱢᱟᱪᱷᱟ᱾ ᱟᱫᱚ ᱛᱮᱦᱮᱧ ᱟᱞᱮ ᱡᱷᱟᱲᱜᱨᱟᱢ ᱡᱤᱞᱟᱹ ᱨᱮ ᱟᱴ ᱵᱞᱚᱠ ᱢᱮᱱᱟᱜᱼᱟ᱾ ᱟᱴ ᱵᱞᱚᱠ ᱵᱷᱤᱛᱤᱨ ᱨᱮ ᱢᱤᱫᱴᱟᱝ ᱫᱚ ᱦᱩᱭᱩᱜ ᱠᱟᱱᱟ ᱜᱳᱯᱤᱵᱚᱞᱞᱚᱵᱷᱯᱩᱨ 1 ᱵᱞᱚᱠ᱾ ᱚᱱᱟ ᱜᱳᱯᱤᱵᱚᱞᱞᱚᱵᱷᱯᱩᱨ 1 ᱵᱞᱚᱠ ᱨᱮᱱᱟᱜ 7 ᱱᱚᱢᱵᱚᱨ ᱠᱮᱱᱫᱩᱜᱟᱲᱤ ᱟᱛᱳ, ᱠᱮᱱᱫᱩᱜᱟᱲᱤ ᱚᱧᱪᱚᱞ ᱵᱷᱤᱛᱨᱤ ᱨᱮ ᱢᱤᱫᱴᱟᱝ ᱟᱛᱳ ᱧᱩᱛᱩᱢ ᱫᱩᱫᱷᱤᱭᱟᱹ, ᱯᱳᱥᱴ ᱚᱯᱷᱤᱥ ᱢᱚᱦᱩᱞᱵᱚᱱᱤ, ᱛᱷᱟᱱᱟ ᱜᱳᱯᱤᱵᱚᱞᱞᱚᱵᱷᱯᱩᱨ᱾ ᱟᱫᱚ ᱚᱸᱰᱮ ᱪᱟᱞᱟᱣᱮᱱ 17 ᱟᱜᱚᱥᱴ 2025 ᱢᱟᱨᱮ ᱵᱮᱵᱚᱥᱛᱷᱟ ᱨᱤᱱᱤᱡ ᱦᱚᱲ ᱜᱮ ᱠᱟᱱᱟᱭ᱾ 17 ᱟᱜᱚᱥᱴ 2025 ᱦᱤᱞᱳᱜ ᱰᱟᱹᱱ ᱠᱚ ᱜᱷᱳᱥᱤᱛ ᱞᱮᱫᱮᱭᱟ᱾ ᱡᱚᱦᱟᱨ ᱜᱮ ᱛᱟᱵᱚᱱ ᱫᱤᱥᱚᱢ ᱯᱮᱲᱟ ᱠᱚ ᱟᱨ ᱡᱟᱦᱟᱸ ᱫᱚ गिरिडीह जिले के हरला ᱢᱤᱫᱴᱟᱝ ᱟᱛᱳ ᱨᱮ ᱢᱤᱫᱴᱟᱝ ᱦᱚᱲᱟᱜ ᱦᱟᱥᱟ ᱠᱚ ᱦᱟᱹᱴᱤᱧ ᱠᱮᱫ ᱛᱮ, ᱦᱟᱹᱴᱤᱧ ᱯᱚᱨᱮ ᱩᱱᱤ ᱦᱚᱲ ᱦᱟᱺᱰᱤ ᱮᱢᱟᱜ ᱠᱚᱣᱟᱭ, ᱧᱩ ᱠᱮᱫᱟ ᱠᱚ᱾ ᱟᱫᱚ ᱧᱩ ᱧᱩ ᱛᱩᱞᱩᱡ ᱩᱱᱤ ᱦᱚᱲ ᱫᱚᱭ ᱥᱮᱨᱮᱧᱮᱫ ᱛᱟᱦᱮᱸᱫ ᱨᱟᱹᱥᱠᱟᱹ ᱛᱮ᱾ ᱟᱫᱚ ᱡᱟᱦᱟᱸ ᱚᱲᱟᱜ ᱨᱮ ᱦᱟᱺᱰᱤ ᱠᱚ ᱧᱩᱭᱮᱫ ᱛᱟᱦᱮᱸᱫ, ᱚᱱᱟ ᱚᱲᱟᱜ ᱨᱮᱜᱮ ᱵᱟᱨ ᱪᱟᱸᱫᱚ ᱢᱟᱲᱟᱝ ᱢᱤᱫᱴᱟᱝ ᱦᱚᱲᱮ ᱜᱚᱡ ᱞᱮᱱ ᱛᱟᱦᱮᱸᱫ᱾ ᱟᱫᱚ ᱡᱚᱠᱷᱚᱱᱮ ᱥᱮᱨᱮᱧ ᱠᱮᱫᱟᱭ, ᱚᱸᱰᱮ ᱠᱚ ᱢᱮᱛᱟ ᱫᱮᱭᱟ, "ᱪᱮᱫᱟᱜ ᱮᱢ ᱥᱮᱨᱮᱧ ᱮᱫᱟ? ᱱᱚᱣᱟ ᱚᱲᱟᱜ ᱨᱮᱫᱚ ᱢᱤᱫᱴᱟᱝ ᱦᱚᱲᱮ ᱫᱩᱠ, ᱢᱟᱱᱮ ᱜᱚᱡ ᱟᱠᱟᱱᱟᱭ ᱵᱟᱨ ᱪᱟᱸᱫᱚ ᱞᱟᱦᱟ ᱜᱮ, ᱟᱨ ᱠᱚ ᱫᱩᱠ ᱠᱟᱱᱟ᱾" ᱟᱫᱚ ᱞᱟᱹᱭ, "ᱛᱚᱵᱮ ᱛᱟᱦᱞᱮ ᱵᱟᱹᱧ ᱥᱮᱨᱮᱧᱟ᱾" ᱟᱫᱚ ᱛᱟᱭᱚᱢ ᱚᱸᱰᱮ ᱠᱷᱚᱱ ᱫᱚᱭ ᱦᱮᱡ ᱮᱱᱟᱭ᱾ ᱛᱟᱨᱯᱚᱨᱮ ᱚᱸᱰᱮ ᱠᱷᱚᱱ ᱦᱮᱡ ᱠᱟᱛᱮ ᱟᱛᱳ ᱦᱚᱲ ᱫᱚ ᱪᱮᱫ ᱠᱚᱪᱚ ᱠᱚ ᱜᱟᱞᱢᱟᱨᱟᱣ ᱵᱟᱲᱟᱭᱮᱱ ᱛᱮ, ᱛᱟᱨᱯᱚᱨᱮᱨ ᱫᱤᱱ ᱥᱮᱛᱟᱜ ᱯᱷᱤᱨ ᱟᱨᱚ ᱩᱱᱤ ᱦᱚᱲ ᱠᱚ ᱦᱚᱦᱚ ᱟᱫᱮᱭᱟ, ᱥᱟᱢᱤ ᱥᱛᱨᱤ ᱠᱚ ᱦᱚᱦᱚᱣᱟᱫ ᱠᱤᱱᱟ᱾ ᱟᱫᱚ ᱦᱚᱦᱚ ᱠᱟᱛᱮ ᱠᱚ ᱢᱮᱛᱟ ᱠᱤᱱ ᱠᱟᱱᱟ, "ᱟᱢᱤᱡ ᱚᱲᱟᱜ ᱮᱨᱟ ᱫᱚᱭ ᱰᱟᱹᱱ ᱜᱮᱭᱟᱭ ᱟᱨ ᱟᱛᱳ ᱨᱮᱱ ᱦᱚᱲᱮ ᱡᱚᱢ ᱪᱟᱵᱟᱭᱮᱫ ᱠᱚᱣᱟᱭ᱾" ᱚᱱᱠᱟᱜᱮ ᱯᱟᱹᱨᱤ ᱯᱟᱹᱨᱤ ᱛᱮ ᱟᱛᱳ ᱨᱮᱱ ᱦᱚᱲ ᱡᱟᱦᱟᱸ ᱚᱲᱟᱜ ᱠᱚᱨᱮ ᱠᱚ ᱜᱚᱡ ᱞᱮᱱᱟ ᱨᱳᱜᱽ ᱡᱟᱞᱟᱛᱮ, ᱩᱱᱠᱩ ᱦᱚᱸᱠᱚ ᱞᱟᱹᱭ ᱠᱮᱫᱟ, "ᱦᱚᱸ, ᱱᱩᱭ ᱜᱮ ᱟᱞᱮᱭᱤᱡ ᱦᱚᱲᱮ ᱡᱚᱢ ᱠᱟᱫᱮ", ᱦᱟᱹᱱᱤ ᱦᱚᱸ ᱞᱟᱹᱭ ᱠᱮᱫᱟ, "ᱱᱩᱭ ᱜᱮ ᱟᱞᱮᱭᱤᱡ ᱦᱚᱲᱮ ᱡᱚᱢ ᱠᱟᱫᱮ᱾" ᱚᱱᱠᱟ ᱠᱟᱛᱮ ᱛᱟᱭᱚᱢ ᱠᱚ ᱜᱟᱞᱢᱟᱨᱟᱣ ᱨᱮᱠᱚ ᱨᱟᱸᱜᱟᱣᱮᱱ ᱛᱮ ᱱᱩᱠᱤᱱ ᱠᱚ ᱞᱟᱜᱟ ᱠᱮᱫ ᱠᱤᱱᱟ ᱚᱲᱟᱜ ᱠᱷᱚᱱ᱾ ᱛᱟᱭᱚᱢ ᱩᱱᱤ ᱦᱚᱲᱟᱜ ᱧᱩᱛᱩᱢ ᱛᱟᱭ ᱢᱚᱝᱜᱚᱞ ᱦᱮᱢᱵᱨᱚᱢ᱾ ᱢᱚᱝᱜᱚᱞ ᱦᱮᱢᱵᱨᱚᱢ ᱨᱮᱱ ᱵᱟᱨᱭᱟ ᱦᱚᱯᱚᱱ ᱠᱤᱱ ᱛᱟᱦᱮᱸ ᱠᱟᱱᱟ᱾ ᱢᱤᱫᱴᱟᱝ ᱦᱚᱯᱚᱱ ᱫᱚ ᱵᱟᱭᱨᱮ ᱨᱮ ᱠᱟᱹᱢᱤᱭᱟᱭ, ᱮᱴᱟᱜ ᱥᱴᱮᱴ ᱥᱮᱫ ᱨᱮ ᱵᱟᱭᱨᱮ ᱠᱟᱹᱢᱤ ᱪᱟᱞᱟᱣ ᱠᱟᱱᱟᱭ᱾ ᱟᱨ ᱢᱤᱫᱴᱟᱝ ᱦᱚᱯᱚᱱ ᱫᱚ ᱩᱱ ᱡᱚᱦᱚᱡ ᱜᱮ ᱟᱡ ᱢᱚᱝᱜᱚᱞ ᱦᱮᱢᱵᱨᱚᱢᱤᱡ ᱦᱚᱯᱚᱱ ᱛᱮᱫᱤᱡ ᱠᱤᱢᱤᱱ ᱛᱮᱫ ᱫᱚ ᱰᱮᱞᱤᱵᱷᱟᱨᱤ ᱛᱟᱦᱮᱸ ᱠᱟᱱ ᱠᱷᱟᱹᱛᱤᱨ ᱛᱮ ᱚᱱᱟ ᱵᱟᱹᱨᱯᱟᱫᱟ ᱦᱚᱥᱯᱤᱴᱟᱞ ᱨᱮᱠᱚ ᱵᱷᱚᱨᱛᱤ ᱞᱮᱫᱮᱭᱟ ᱠᱚ᱾ ᱟᱨ ᱚᱱᱟ ᱵᱷᱚᱨᱛᱤ ᱦᱚᱥᱯᱤᱴᱟᱞ ᱨᱮ ᱡᱷᱟᱢᱮᱞᱟ ᱛᱟᱞᱟ ᱨᱮᱜᱮ ᱚᱱᱟ ᱜᱷᱚᱴᱚᱱᱟ ᱦᱩᱭ ᱞᱮᱱ ᱛᱟᱠᱚᱣᱟ᱾ ᱟᱫᱚ ᱟᱡ ᱦᱚᱯᱚᱱ ᱵᱟᱭ ᱛᱟᱦᱮᱸ ᱠᱟᱱᱟ, ᱦᱚᱥᱯᱤᱴᱟᱞ ᱥᱮᱫ ᱨᱮᱜᱮ ᱛᱟᱦᱮᱸ ᱠᱟᱱᱟᱭ᱾ ᱚᱱᱟ ᱛᱟᱞᱟᱨᱮ ᱱᱩᱠᱤᱱ ᱠᱚ ᱞᱟᱜᱟ ᱩᱰᱩᱠ ᱞᱮᱫ ᱠᱤᱱᱟ᱾ ᱞᱟᱜᱟ ᱩᱰᱩᱠ ᱠᱟᱛᱮᱫ ᱦᱟᱱᱛᱮ ᱱᱟᱛᱮ ᱠᱤᱱ ᱛᱟᱦᱮᱸ ᱠᱟᱱᱟ᱾ ᱡᱟᱦᱟᱸᱭ ᱰᱟᱹᱱ ᱛᱟᱦᱮᱸ ᱠᱟᱱᱟ ᱟᱡ ᱮᱨᱟ ᱛᱟᱭ, ᱩᱱᱤ ᱦᱚᱸ ᱛᱟᱭᱚᱢ ᱠᱩᱲᱤ ᱦᱚᱯᱚᱱ ᱠᱚ ᱫᱚᱢᱮ ᱫᱟᱞ ᱫᱟᱞ ᱛᱮ ᱟᱛᱳ ᱵᱟᱦᱮᱨ ᱠᱚ ᱤᱫᱤ ᱦᱚᱴᱚ ᱠᱟᱫᱮᱭᱟ᱾ ᱟᱫᱚ ᱩᱱᱠᱤᱱ ᱛᱟᱭᱚᱢ ᱛᱷᱟᱱᱟ ᱠᱤᱱ ᱪᱟᱞᱟᱣ ᱮᱱᱟ, ᱞᱤᱠᱷᱤᱛᱚᱱ ᱠᱤᱱ ᱮᱢ ᱠᱮᱫᱟ᱾ ᱛᱷᱟᱱᱟ ᱵᱟᱞᱟ ᱯᱷᱮᱨ ᱟᱛᱳ ᱦᱚᱲ ᱜᱮ ᱠᱚ ᱢᱮᱛᱟ ᱠᱚ ᱠᱟᱱᱟ, "ᱛᱟᱦᱞᱮ ᱱᱚᱣᱟ ᱜᱟᱞᱢᱟᱨᱟᱣ ᱥᱚᱡᱷᱮ ᱠᱟᱜ ᱯᱮ, ᱟᱯᱮᱭᱟᱜ ᱥᱟᱢᱟᱡᱤᱠ ᱵᱮᱯᱟᱨ ᱠᱟᱱᱟ᱾" ᱛᱟᱭᱚᱢ ᱟᱛᱳ ᱦᱚᱲ ᱦᱚᱸ ᱴᱷᱤᱠ ᱥᱟᱺᱦᱤᱡ ᱵᱟᱠᱚ ᱜᱟᱞᱢᱟᱨᱟᱣᱟᱜ ᱠᱤᱱ ᱛᱮ ᱯᱷᱤᱨ ᱱᱩᱠᱤᱱ ᱜᱮ ᱟᱨᱚ ᱠᱚ, ᱢᱟᱱᱮ, ᱡᱚᱨᱤᱢᱟᱱᱟ ᱥᱮᱫ ᱥᱮ ᱟᱹᱵᱤᱱ ᱜᱮ ᱰᱟᱹᱱ ᱠᱟᱱᱟ, ᱚᱱᱠᱟ ᱠᱟᱛᱮ ᱠᱚ ᱚᱱᱟ ᱜᱟᱞᱢᱟᱨᱟᱣ ᱠᱚ ᱛᱷᱟᱠ ᱫᱷᱟᱢᱟ ᱠᱟᱛᱮ ᱠᱚ ᱫᱚᱦᱚ ᱠᱟᱫᱟ᱾ ᱛᱷᱟᱱᱟ ᱨᱮᱦᱚᱸ ᱥᱩᱨᱟᱦᱟ ᱡᱚᱠᱷᱚᱱ ᱵᱟᱹᱠᱤᱱ ᱧᱟᱢ ᱞᱮᱫᱟ, ᱯᱷᱤᱨ ᱩᱱᱠᱤᱱ ᱫᱚ ᱚᱱᱛᱮ ᱨᱮᱜᱮ ᱯᱟᱨᱜᱟᱱᱟ ᱢᱤᱫᱴᱟᱝ ᱢᱮᱱᱟᱜ ᱠᱚᱣᱟ, ᱢᱟᱨᱮ ᱵᱮᱵᱚᱥᱛᱷᱟ ᱨᱮᱱ ᱯᱟᱨᱜᱟᱱᱟ, ᱩᱱᱠᱩ ᱯᱟᱨᱜᱟᱱᱟ ᱴᱷᱮᱱ ᱠᱤᱱ ᱪᱟᱞᱟᱣ ᱮᱱᱟ᱾ ᱯᱟᱨᱜᱟᱱᱟ ᱴᱷᱮᱱ ᱛᱟᱭᱚᱢ ᱟᱛᱳ ᱦᱚᱲ ᱪᱟᱞᱟᱣ ᱠᱟᱛᱮ ᱠᱚ ᱞᱟᱹᱭ ᱠᱮᱫᱟ ᱡᱮ ᱱᱩᱠᱤᱱᱟᱜ ᱫᱚ ᱟᱞᱚᱯᱮ ᱜᱟᱞᱢᱟᱨᱟᱣ ᱟᱠᱟᱫ ᱛᱟᱹᱠᱤᱱᱟ, ᱱᱩᱠᱤᱱ ᱫᱚ ᱵᱟᱹᱲᱤᱡ ᱦᱚᱲ ᱠᱟᱱᱟ ᱠᱤᱱ᱾ ᱟᱫᱚ ᱯᱟᱨᱜᱟᱱᱟ ᱦᱚᱸ ᱢᱟᱨᱮ ᱵᱮᱵᱚᱥᱛᱷᱟ ᱨᱮᱱ ᱦᱚᱲ, ᱥᱟᱸᱜᱮ ᱦᱚᱲᱟᱜ ᱠᱟᱛᱷᱟ ᱠᱤᱱ ᱟᱸᱡᱚᱢ ᱠᱮᱫ ᱛᱮ ᱱᱩᱠᱩᱣᱟᱜ ᱵᱟᱠᱚ ᱜᱟᱞᱢᱟᱨᱟᱣ ᱞᱮᱫᱟ᱾ ᱚᱱᱠᱟ ᱚᱱᱠᱟᱛᱮ ᱯᱨᱟᱭ 6 ᱢᱟᱥ ᱜᱟᱱ ᱚᱲᱟᱜ ᱵᱟᱭᱨᱮ, ᱢᱟᱱᱮ ᱵᱟᱭᱨᱮ ᱨᱮᱠᱤᱱ ᱛᱟᱦᱮᱸ ᱠᱟᱱᱟ᱾ ᱟᱫᱚ ᱛᱟᱭᱚᱢ ᱟᱵᱚ ᱜᱳᱯᱤᱵᱚᱞᱞᱚᱵᱷᱯᱩᱨ 1 ᱵᱞᱚᱠ ᱨᱮᱜᱮ ᱟᱠᱚ ᱟᱛᱳ ᱯᱟᱥᱮ ᱨᱮ ᱢᱤᱫᱴᱟᱝ ᱟᱵᱚᱨᱮᱱ ᱠᱚᱨᱢᱤ ᱛᱟᱦᱮᱸ ᱠᱟᱱᱟᱭ᱾ ᱟᱫᱚ ᱩᱱᱤ ᱠᱚᱨᱢᱤ ᱴᱷᱮᱱ ᱟᱹᱰᱤ ᱫᱤᱱ ᱯᱚᱨᱮ ᱠᱤᱱ ᱞᱟᱹᱭ ᱠᱮᱫᱟ ᱠᱤᱱ, ᱚᱱᱟ ᱟᱛᱳ ᱠᱷᱚᱱ ᱠᱟᱹᱴᱤᱡ ᱥᱟᱦᱟ ᱧᱚᱜ ᱜᱮ ᱛᱟᱦᱮᱸ ᱠᱟᱱᱟᱭ᱾ ᱞᱟᱹᱭ ᱯᱚᱨᱮ ᱯᱨᱟᱭ ᱛᱚᱠᱷᱚᱱ ᱛᱮᱫᱚ ᱟᱹᱰᱤ ᱫᱤᱱ ᱜᱮ ᱦᱩᱭ ᱜᱚᱫ ᱮᱱᱟ᱾ ᱟᱫᱚ ᱩᱱᱤ ᱠᱚᱨᱢᱤ ᱟᱵᱚ ᱴᱷᱮᱱᱮ ᱞᱟᱹᱭᱫᱟ, ᱱᱚᱝᱠᱟ ᱱᱚᱝᱠᱟ ᱢᱤᱫᱴᱟᱝ ᱰᱟᱹᱱ ᱵᱤᱥᱚᱭ ᱛᱮ ᱟᱵᱚ ᱢᱤᱫᱴᱟᱝ ᱦᱚᱲ ᱟᱵᱚ ᱥᱟᱞᱟᱜ ᱜᱟᱞᱢᱟᱨᱟᱣ ᱞᱟᱹᱜᱤᱫ ᱮ, ᱟᱨ ᱢᱟᱨᱮ ᱵᱮᱵᱚᱥᱛᱷᱟ ᱨᱤᱱᱤᱡ ᱦᱚᱲ ᱜᱮ ᱠᱟᱱᱟᱭ, ᱟᱹᱰᱤ ᱠᱚ ᱦᱮᱨᱮᱥᱢᱮᱱᱴ ᱮ ᱠᱟᱱᱟ᱾ ᱟᱨ ᱯᱟᱹᱨᱤ ᱛᱟᱦᱞᱮ ᱟᱹᱵᱤᱱ ᱦᱤᱡᱩᱜ ᱵᱤᱱ᱾ ᱩᱱᱤ ᱟᱵᱚᱭᱤᱡ ᱠᱟᱹᱢᱤᱭᱟᱹ ᱟᱹᱞᱤᱧᱮ ᱢᱮᱛᱟᱞᱤᱧ ᱠᱟᱱᱟᱭ᱾ ᱛᱟᱭᱚᱢ ᱛᱮᱧ ᱪᱟᱞᱟᱣ ᱠᱟᱛᱮ ᱩᱱᱤ ᱦᱚᱲ ᱥᱟᱞᱟᱜ ᱞᱮ ᱨᱚᱯᱚᱲ ᱮᱱᱟᱞᱮ᱾ ᱟᱹᱠᱤᱱ ᱵᱟᱱᱟ ᱦᱚᱲ, ᱦᱟᱲᱟᱢ ᱵᱩᱲᱦᱤ ᱟᱨ ᱥᱟᱶᱛᱮ ᱟᱭᱤᱡ ᱢᱤᱫᱴᱟᱝ ᱦᱚᱯᱚᱱᱮ ᱛᱟᱦᱮᱸ ᱠᱟᱱᱟ ᱟᱨ ᱢᱤᱫᱴᱟᱝ ᱠᱤᱢᱤᱱᱮ ᱛᱟᱦᱮᱸ ᱠᱟᱱ ᱛᱟᱦᱮᱸᱫ᱾ ᱩᱱᱠᱩ ᱥᱟᱞᱟᱜ ᱨᱮ ᱪᱟᱞᱟᱣ ᱠᱟᱛᱮ ᱞᱮ ᱨᱚᱯᱚᱲ ᱮᱱᱟ᱾ ᱟᱠᱚᱣᱟᱜ ᱠᱟᱛᱷᱟ ᱠᱚᱞᱮ ᱟᱸᱡᱚᱢ ᱠᱮᱫᱟ᱾ ᱟᱫᱚ ᱟᱸᱡᱚᱢ ᱠᱟᱛᱮ ᱟᱹᱞᱤᱧ ᱯᱟᱹᱨᱤ ᱟᱫᱚᱞᱤᱧ ᱞᱟᱹᱭ ᱮᱫᱟ᱾ ᱟᱫᱚᱞᱤᱧ ᱞᱟᱹᱭᱫᱟ, ᱫᱮᱠᱷᱚ, ᱱᱚᱣᱟ ᱠᱚᱫᱚ ᱥᱚᱢᱚᱥᱥᱟ ᱫᱚ ᱟᱵᱚ ᱟᱹᱫᱤᱵᱟᱹᱥᱤ ᱟᱛᱳ ᱴᱚᱞᱟ ᱨᱮᱜᱮ ᱪᱟᱞᱟᱜ ᱠᱟᱱᱟ᱾ ᱟᱨ ᱱᱚᱣᱟ ᱵᱤᱨᱩᱫᱽ ᱨᱮ ᱟᱞᱮ ᱱᱤᱛ ᱞᱮ ᱠᱟᱹᱢᱤ ᱠᱟᱱᱟ ᱥᱟᱞᱠᱷᱟᱱ ᱢᱩᱨᱢᱩ ᱟᱹᱭᱩᱨ ᱛᱮ᱾ ᱟᱫᱚ ᱛᱮᱦᱮᱧ ᱟᱹᱵᱤᱱ ᱡᱩᱫᱤ ᱥᱟᱞᱠᱷᱟᱱ ᱢᱩᱨᱢᱩᱣᱟᱜ ᱟᱫᱚᱞᱤᱧ ᱢᱮᱛᱟᱜ ᱠᱚᱣᱟ ᱡᱮ ᱮᱠᱪᱩᱭᱮᱞᱤ ᱥᱟᱞᱠᱷᱟᱱ ᱢᱩᱨᱢᱩ ᱫᱚ ᱟᱹᱫᱤᱵᱟᱹᱥᱤᱭᱟᱜ ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱵᱮᱫᱤ ᱵᱟᱧᱪᱟᱣ ᱞᱟᱹᱜᱤᱫ ᱮ ᱜᱚᱲᱚᱜ ᱠᱟᱱᱟᱭ ᱥᱮ ᱠᱟᱹᱢᱤ ᱠᱟᱱᱟᱭ᱾ ᱟᱫᱚ ᱚᱱᱟ ᱛᱟᱞᱟᱨᱮ ᱟᱹᱰᱤ ᱜᱚᱴᱟᱝ ᱥᱚᱨᱛᱚ ᱢᱮᱱᱟᱜᱼᱟ, ᱡᱟᱦᱟᱸ ᱫᱚ ᱱᱤᱥᱟ ᱢᱩᱠᱛᱚ ᱥᱚᱢᱟᱡᱽ ᱨᱮᱱᱟᱜ ᱠᱟᱛᱷᱟ ᱞᱟᱹᱭ ᱦᱩᱭᱱᱟ᱾ ᱯᱚᱨᱤᱵᱟᱨ ᱨᱮ ᱱᱤᱥᱟᱹ ᱵᱮᱵᱚᱦᱟᱨ ᱵᱟᱭ ᱜᱟᱱᱚᱜᱼᱟ, ᱵᱮᱠᱛᱤ ᱨᱩᱯ ᱛᱮ ᱱᱤᱥᱟᱹ ᱵᱮᱵᱚᱦᱟᱨ ᱵᱟᱭ ᱜᱟᱱᱚᱜᱼᱟ᱾ ᱟᱨ ᱢᱟᱨᱮ ᱵᱮᱵᱚᱥᱛᱷᱟ ᱵᱟᱹᱜᱤ ᱠᱟᱛᱮ ᱱᱟᱣᱟ ᱵᱮᱵᱚᱥᱛᱷᱟ ᱨᱮ ᱡᱩᱫᱤ ᱟᱹᱵᱤᱱ ᱵᱚᱞᱚ ᱥᱟᱱᱟᱭᱮᱫ ᱵᱮᱱᱟ ᱥᱮᱸᱜᱮᱞ ᱥᱚᱢᱟᱡᱽ ᱞᱮᱠᱟᱛᱮ, ᱛᱟᱦᱚᱞᱮ ᱚᱸᱰᱮ ᱢᱤᱫᱴᱟᱝ ᱯᱷᱨᱚᱢ ᱢᱮᱱᱟᱜᱼᱟ, ᱚᱱᱟ ᱯᱷᱨᱚᱢ ᱯᱮᱨᱮᱡ ᱦᱩᱭᱩᱜ ᱛᱟᱹᱵᱤᱱᱟ ᱮᱵᱚᱝ ᱞᱤᱠᱷᱤᱛᱚ ᱮᱢ ᱦᱩᱭᱩᱜ ᱛᱟᱹᱵᱤᱱᱟ ᱡᱮ ᱟᱹᱞᱤᱧ ᱥᱮᱸᱜᱮᱞ ᱥᱚᱢᱟᱡᱽ ᱨᱮᱱᱟᱜ ᱜᱚᱲᱚ ᱦᱟᱛᱟᱣ ᱥᱟᱱᱟᱭᱮᱫ ᱞᱤᱧᱟ᱾ ᱚᱱᱟ ᱜᱟᱞᱢᱟᱨᱟᱣ ᱛᱟᱭᱚᱢ ᱩᱱᱠᱩ ᱦᱚᱲ ᱠᱚ ᱨᱮᱵᱮᱱ ᱮᱱᱟ᱾ ᱨᱮᱵᱮᱱ ᱮᱱ ᱛᱟᱭᱚᱢ ᱠᱚ ᱟᱫᱚ ᱞᱟᱹᱭᱫᱟ, "ᱴᱷᱤᱠ ᱟᱪᱷᱮ, ᱟᱹᱵᱤᱱ ᱱᱚᱣᱟ ᱯᱷᱨᱚᱢ ᱯᱮᱨᱮᱡ ᱵᱤᱱ ᱟᱨ ᱯᱮᱨᱮᱡ ᱠᱟᱛᱮ ᱩᱱᱤ ᱡᱟᱦᱟᱸ ᱟᱵᱚᱭᱤᱡ ᱠᱟᱹᱢᱤᱭᱟᱹ ᱢᱮᱱᱟᱭᱟ ᱚᱱᱟ ᱵᱞᱚᱠ ᱨᱮ, ᱩᱱᱤ ᱴᱷᱮᱱ ᱮᱢ ᱵᱤᱱ, ᱟᱵᱚ ᱯᱟᱹᱨᱤ ᱯᱟᱹᱨᱤ ᱛᱮ ᱚᱱᱟ ᱯᱚᱨᱤᱥᱛᱷᱤᱛᱤ ᱵᱚᱱ ᱧᱮᱞᱟ᱾" ᱟᱫᱚᱞᱤᱧ ᱠᱩᱞᱤ ᱠᱮᱫ ᱠᱤᱱᱟ, "ᱢᱟᱱᱮ ᱱᱤᱛ ᱟᱯᱮᱭᱟᱜ ᱚᱥᱩᱵᱤᱫᱷᱟ ᱪᱮᱫ ᱦᱩᱭᱩᱜ ᱠᱟᱱᱟ?" ᱞᱟᱹᱭᱫᱟ, "ᱱᱤᱛ ᱢᱮᱱᱟᱜ ᱫᱚ ᱢᱮᱱᱟᱜ ᱞᱮᱭᱟ ᱟᱞᱮ ᱞᱮᱠᱟ, ᱠᱤᱱᱛᱩ ᱠᱩᱧ ᱫᱟᱜ ᱠᱚ ᱵᱟᱠᱚ ᱧᱩ ᱦᱚᱪᱚ ᱟᱞᱮ ᱠᱟᱱᱟ, ᱡᱟᱦᱟᱸ ᱥᱮᱫ ᱵᱤᱨ ᱥᱮᱫ ᱵᱟᱠᱚ ᱪᱟᱞᱟᱣ ᱦᱚᱪᱚ ᱠᱟᱱᱟ, ᱮᱴᱮᱫ ᱮᱥᱮᱫ ᱟᱠᱟᱫ ᱞᱮᱭᱟ ᱠᱚ᱾" ᱟᱫᱚ ᱚᱱᱟ ᱥᱚᱢᱚᱥᱥᱟ ᱠᱚᱠᱤᱱ ᱞᱟᱹᱭ ᱠᱮᱫ ᱠᱷᱟᱱ, ᱟᱫᱚ ᱞᱤᱧ ᱞᱟᱹᱭ ᱦᱚᱴᱚ ᱟᱫᱮ ᱩᱱᱤ ᱠᱩᱨᱢᱩ, ᱚᱱᱟ ᱯᱷᱨᱚᱢ ᱯᱮᱨᱮᱡ ᱠᱟᱛᱮ ᱦᱟᱛᱟᱣ ᱛᱟᱹᱠᱤᱱ ᱢᱮ, ᱟᱨ ᱟᱵᱚ ᱚᱱᱟ ᱯᱷᱨᱚᱢ ᱯᱮᱨᱮᱡ ᱠᱟᱛᱮ ᱵᱚᱱ ᱧᱟᱢ ᱞᱮᱠᱷᱟᱱ ᱜᱮ ᱟᱵᱚ ᱡᱷᱟᱲᱜᱨᱟᱢ ᱡᱤᱞᱟᱹ ᱨᱮᱱ ᱪᱮᱛᱟᱱ ᱠᱷᱚᱱ ᱯᱨᱚᱥᱟᱥᱚᱱᱤᱠ ᱥᱛᱚᱨ ᱞᱟᱛᱟᱨ ᱦᱟᱹᱵᱤᱡ ᱡᱷᱚᱛᱚ ᱞᱤᱠᱷᱤᱛ ᱟᱠᱟᱨ ᱛᱮᱵᱚᱱ ᱮᱢᱟ ᱠᱚᱣᱟ᱾ ᱟᱫᱚ ᱩᱱᱠᱩ ᱯᱤᱲᱤᱛ ᱯᱚᱨᱤᱵᱟᱨ ᱟᱹᱰᱤ ᱫᱩᱠ ᱨᱮᱠᱚ ᱛᱟᱦᱮᱸ ᱠᱟᱱ ᱜᱮᱭᱟ᱾ ᱟᱫᱚ ᱟᱞᱮ ᱠᱚᱣᱟᱜ ᱜᱟᱞᱢᱟᱨᱟᱣ ᱟᱸᱡᱚᱢ ᱠᱟᱛᱮ ᱢᱚᱱᱮ ᱨᱮ ᱢᱤᱫᱴᱟᱝ ᱟᱹᱰᱤ ᱨᱚᱠᱚᱢ ᱨᱟᱹᱥᱠᱟᱹ ᱫᱤᱞ ᱥᱟᱨᱥᱟᱣᱮᱱ ᱛᱟᱠᱚᱣᱟ᱾ ᱛᱟᱭᱚᱢ ᱠᱚ ᱞᱟᱹᱭ ᱠᱮᱫᱟ, "ᱵᱟᱝᱟ, ᱜᱚᱲᱚᱜ ᱜᱮᱭᱟᱞᱮ, ᱟᱯᱮᱭᱟᱜ ᱯᱚᱨᱤᱵᱟᱨ ᱨᱮᱞᱮ ᱢᱮᱥᱟᱜᱼᱟ, ᱟᱨ ᱟᱞᱮ ᱥᱟᱦᱮᱵᱟᱜ ᱡᱟᱦᱟᱸ ᱮᱡᱮᱱᱰᱟ ᱠᱚ ᱡᱟᱦᱟᱸ ᱠᱚᱭ ᱠᱟᱹᱢᱤ ᱠᱟᱱᱟ, ᱚᱱᱟ ᱟᱞᱮ ᱞᱮ ᱜᱚᱲᱚᱜᱼᱟ᱾" ᱛᱟᱭᱚᱢ ᱩᱱᱤ ᱦᱚᱲ ᱥᱟᱞᱟᱜ ᱜᱟᱞᱢᱟᱨᱟᱣ ᱠᱟᱛᱮᱫ ᱟᱞᱮ ᱞᱮ ᱵᱩᱡᱽ ᱧᱟᱢ ᱠᱮᱫᱟ ᱚᱱᱟ ᱮᱞᱟᱠᱟ ᱨᱮ ᱢᱟᱹᱡᱷᱤ ᱯᱟᱨᱜᱟᱱᱟ ᱢᱟᱱᱮ ᱨᱚᱝᱫᱟᱨᱤ ᱜᱩᱱᱰᱟᱫᱟᱨᱤ ᱵᱚᱦᱩᱛ ᱪᱟᱞᱟᱜ ᱠᱟᱱᱟ᱾ ᱟᱫᱚ ᱚᱱᱟ ᱮᱞᱟᱠᱟ ᱨᱮ ᱟᱵᱚᱨᱮᱱ ᱠᱚᱨᱢᱤ ᱛᱷᱚᱲᱟ ᱠᱚ ᱠᱚᱢ ᱧᱚᱜ ᱜᱮᱭᱟ᱾ ᱢᱮᱱᱟᱜ ᱫᱚ ᱢᱮᱱᱟᱜ ᱠᱚᱣᱟ, ᱟᱹᱰᱤ ᱥᱟᱦᱟ ᱧᱚᱜ ᱨᱮ ᱡᱟᱹᱥᱛᱤ ᱧᱚᱜ ᱢᱮᱱᱟᱜ ᱠᱚᱣᱟ, ᱠᱤᱱᱛᱩ ᱚᱱᱟ ᱮᱨᱤᱭᱟ ᱨᱮᱫᱚ ᱠᱟᱹᱴᱤᱡ ᱠᱚ ᱠᱚᱢ ᱫᱷᱟᱨᱟ ᱧᱚᱜ ᱜᱮᱭᱟ, ᱯᱟᱨᱜᱟᱱᱟ ᱢᱚᱦᱚᱞᱟᱜ ᱠᱟᱹᱴᱤᱡ ᱫᱟᱯᱚᱴ ᱜᱮ ᱵᱮᱥᱤ ᱧᱚᱜ ᱜᱮᱭᱟ᱾ ᱟᱫᱚ ᱚᱱᱠᱟ ᱜᱟᱞᱢᱟᱨᱟᱣ ᱠᱟᱛᱮᱫ ᱛᱮᱦᱮᱧ ᱞᱤᱧ ᱨᱩᱣᱟᱹᱲ ᱦᱮᱡ ᱮᱱᱟ᱾ ᱟᱫᱚ ᱦᱚᱸᱜᱼᱚ ᱱᱟ ᱜᱮ ᱡᱷᱟᱲᱜᱨᱟᱢ ᱡᱤᱞᱟᱹ ᱨᱮᱱᱟᱜ ᱜᱳᱯᱤᱵᱚᱞᱞᱚᱵᱷᱯᱩᱨ 1 ᱵᱞᱚᱠ ᱨᱮᱱᱟᱜ ᱨᱤᱯᱳᱨᱴ᱾ ᱢᱟ ᱥᱟᱱᱟᱢ ᱠᱚ ᱡᱚᱦᱟᱨ᱾